ᱨᱟᱡᱽᱞᱚᱠᱥᱢᱤ ᱢᱮᱱᱟᱭᱟ ᱟᱞᱮ ᱥᱟᱶᱛᱮ᱾ ᱡᱚᱦᱟᱨ ᱜᱮ ᱥᱟᱱᱟᱢ ᱠᱚ᱾ ᱢᱮᱠᱟᱯ ᱟᱨᱴᱤᱥᱴ ᱯᱤᱛᱷᱚ ᱫᱟ᱾ ᱟᱨ ᱥᱟᱱᱛᱤ ᱟᱭᱳ ᱯᱨᱚᱰᱟᱠᱥᱚᱱ ᱯᱟᱦᱴᱟ ᱨᱮᱱ ᱱᱩᱠᱩ ᱯᱨᱚᱰᱭᱩᱥᱟᱨ ᱜᱚᱢᱠᱮ ᱠᱚ ᱢᱮᱱᱟᱜ ᱠᱚᱣᱟ ᱛᱟᱭᱚᱢ ᱨᱮ᱾ ᱡᱚᱦᱟᱨ ᱜᱮ ᱥᱟᱱᱟᱢ ᱠᱚ᱾ ᱞᱟᱠᱷᱟᱱ ᱥᱚᱨᱮᱱ ᱯᱷᱮᱥᱵᱩᱠ ᱯᱮᱡᱽ ᱟᱨ ᱞᱟᱠᱷᱟᱱ ᱥᱚᱨᱮᱱᱥ ᱟᱯᱰᱮᱴ ᱤᱭᱩᱴᱩᱵᱽ ᱪᱮᱱᱮᱞ ᱨᱮ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ᱾ ᱛᱚ ᱜᱟᱹᱰᱤ ᱫᱚ ᱤᱧ ᱜᱤᱧ ᱰᱨᱟᱭᱤᱵᱷ ᱮᱜᱼᱟ ᱟᱨ ᱛᱟᱭᱚᱢ ᱥᱤᱴ ᱨᱮᱠᱤᱱ ᱫᱩᱲᱩᱵ ᱟᱠᱟᱱᱟ ᱢᱮᱠᱟᱯ ᱟᱨᱴᱤᱥᱴ ᱟᱵᱚᱭᱤᱡ ᱯᱤᱛᱷᱚ ᱠᱤᱥᱠᱩ ᱟᱨ ᱥᱟᱶᱛᱮ ᱰᱟᱭᱨᱮᱠᱴᱚᱨ ᱠᱟᱱᱦᱤᱭᱟ ᱦᱟᱸᱥᱫᱟ᱾ ᱢᱤᱫᱴᱟᱝ ᱱᱟᱣᱟ ᱢᱤᱭᱩᱡᱤᱠ ᱵᱷᱤᱰᱤᱭᱳ ᱥᱩᱴ ᱞᱟᱹᱜᱤᱫ ᱞᱮ ᱪᱟᱞᱟᱜ ᱠᱟᱱᱟ, ᱡᱟᱦᱟᱸ ᱫᱚ ᱥᱟᱱᱛᱤ ᱟᱭᱳ ᱯᱨᱚᱰᱟᱠᱥᱚᱱ ᱵᱟᱠᱷᱨᱟ ᱦᱩᱭᱩᱜ ᱞᱟᱹᱜᱤᱫᱼᱟ᱾ ᱱᱚᱣᱟ ᱨᱮ ᱞᱤᱨᱤᱠᱥ ᱠᱟᱱᱟ ᱥᱭᱟᱢᱟᱜ, ᱥᱤᱝᱜᱟᱨ ᱢᱮᱱᱟᱜ ᱠᱤᱱᱟ ᱜᱚᱝᱜᱟᱫᱷᱚᱨ ᱵᱤᱱᱫᱷᱟᱱᱤ ᱥᱟᱶᱛᱮ ᱨᱩᱯᱟᱞᱤ, ᱟᱨ ᱱᱚᱣᱟ ᱨᱮ ᱢᱮᱠᱟᱯ ᱟᱨᱴᱤᱥᱴ ᱞᱮᱠᱟᱛᱮ ᱢᱮᱱᱟᱜ ᱟᱠᱟᱫᱮᱭᱟ ᱯᱤᱛᱷᱟ ᱠᱤᱥᱠᱩ, ᱟᱨ ᱰᱟᱭᱨᱮᱠᱴᱚᱨ ᱟᱵᱚ ᱠᱚᱭᱤᱡ ᱯᱷᱮᱵᱟᱨᱮᱴ ᱡᱟᱦᱟᱸᱭ ᱫᱚ ᱠᱟᱱᱦᱟᱭᱭᱟ ᱦᱟᱸᱥᱫᱟ ᱢᱮᱱᱟᱜ ᱟᱠᱟᱫᱮᱭᱟ᱾ ᱟᱨ ᱱᱚᱣᱟ ᱨᱮ ᱮᱡ ᱮ ᱟᱨᱴᱤᱥᱴ ᱤᱧ ᱢᱤᱱᱟᱹᱧᱟ ᱟᱨ ᱤᱧᱮ ᱜᱚᱲᱚᱣᱟᱹᱧ ᱠᱟᱱᱟ ᱨᱟᱡᱽᱞᱚᱠᱥᱢᱤ ᱵᱷᱮᱝᱨᱟ᱾ ᱛᱚ ᱨᱟᱡᱽᱞᱚᱠᱥᱢᱤ ᱥᱟᱞᱟᱜᱟᱜ ᱡᱟᱦᱟᱸ ᱯᱚᱯᱩᱞᱟᱨ ᱥᱚᱝ ᱤᱧ ᱫᱚ ᱦᱤᱲᱤᱧ ᱢᱮ ᱯᱟᱜᱽᱞᱟ ᱟᱹᱰᱤ ᱵᱮᱥ ᱯᱮ ᱠᱩᱥᱤᱭᱟᱫᱟ᱾ ᱟᱨ ᱚᱱᱠᱟᱜᱮ ᱱᱚᱣᱟ ᱥᱮᱨᱮᱧ ᱦᱚᱸ ᱟᱹᱰᱤ ᱵᱮᱥ, ᱟᱹᱰᱤ ᱱᱟᱯᱟᱭ, ᱟᱹᱰᱤ ᱪᱚᱨᱚᱠ ᱜᱮ ᱵᱮᱱᱟᱣ ᱟᱠᱟᱱᱟ᱾ ᱛᱚᱵᱮ ᱱᱚᱣᱟ ᱥᱩᱴᱤᱝ ᱧᱮᱞ ᱛᱟᱵᱚᱱ ᱯᱮ, ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱣᱟ ᱫᱚ ᱢᱤᱫ ᱴᱩᱨᱤᱥᱴ ᱯᱞᱮᱥ ᱠᱟᱱᱟ, ᱮᱱᱠᱷᱟᱱ ᱡᱚᱛᱚ ᱡᱟᱭᱜᱟ ᱥᱮᱫ ᱠᱷᱚᱱ ᱦᱚᱲ ᱱᱚᱰᱮᱱᱟᱜ ᱡᱟᱭᱜᱟ ᱧᱮᱞ ᱠᱚ ᱦᱤᱡᱩᱜᱼᱟ, ᱫᱟᱬᱟᱱ ᱠᱚ ᱦᱤᱡᱩᱜ ᱜᱮᱭᱟ᱾ ᱢᱮᱱᱠᱷᱟᱱ ᱱᱩᱱᱟᱹᱜ ᱵᱷᱤᱲ ᱛᱟᱞᱟ ᱨᱮᱦᱚᱸ ᱟᱹᱰᱤ ᱢᱩᱥᱠᱤᱞ ᱛᱮ ᱟᱨ ᱟᱞᱮ ᱥᱩᱴ ᱞᱮ ᱠᱚᱨᱟᱣ ᱠᱮᱫ ᱜᱮᱭᱟ᱾ ᱱᱟᱥᱮ ᱱᱟᱥᱮ ᱰᱤᱥᱴᱟᱨᱵᱮᱱᱥ ᱫᱚ ᱦᱩᱭᱩᱜ ᱜᱮᱭᱟ, ᱪᱤᱠᱟᱹᱛᱮ ᱟᱵᱚ ᱠᱚᱣᱟᱜ ᱢᱟ ᱚᱱᱠᱟ ᱯᱷᱤᱞᱢ ᱥᱴᱩᱰᱤᱭᱳ ᱵᱟᱹᱱᱩᱜᱼᱟ, ᱡᱟᱦᱟᱸ ᱦᱩᱭᱩᱜ ᱠᱟᱱᱟ ᱟᱵᱚ ᱟᱣᱩᱴᱰᱳᱨ ᱨᱮᱜᱮ ᱠᱚᱢ ᱵᱟᱡᱮᱴ ᱨᱮ ᱢᱤᱭᱩᱡᱤᱠ ᱵᱷᱤᱰᱤᱭᱳ ᱠᱚ ᱥᱮ ᱯᱷᱤᱞᱢ ᱠᱚ ᱠᱚᱨᱟᱣ ᱦᱩᱭᱩᱜ ᱠᱟᱱᱟ᱾ ᱛᱚ ᱵᱷᱤᱲ ᱵᱷᱟᱲ ᱛᱟᱞᱟ ᱨᱮᱜᱮ ᱱᱚᱜᱼᱚᱭ ᱱᱚᱝᱠᱟ ᱪᱮᱥᱴᱟ ᱦᱩᱭᱩᱜ ᱠᱟᱱᱟ ᱱᱟᱯᱟᱭ ᱟᱣᱩᱴᱯᱩᱴ ᱚᱰᱚᱠᱚᱜ ᱢᱟ᱾ ᱡᱷᱟᱨᱱᱟ ᱨᱮᱱᱟᱜ ᱥᱤᱱ ᱪᱟᱵᱟ ᱠᱟᱛᱮ ᱟᱞᱮ ᱡᱷᱟᱨᱱᱟ ᱞᱟᱛᱟᱨ ᱢᱤᱫ ᱡᱟᱭᱜᱟ ᱛᱮᱞᱮ ᱪᱟᱞᱟᱣᱮᱱᱟ, ᱡᱟᱦᱟᱸ ᱨᱮᱱᱟᱜ ᱫᱟᱜ ᱟᱹᱰᱤ ᱛᱮᱫ ᱜᱮ ᱨᱮᱭᱟᱲ ᱛᱟᱦᱮᱸ ᱠᱟᱱᱟ᱾ ᱟᱨ ᱱᱚᱜᱼᱚ ᱱᱚᱝᱠᱟ ᱫᱚᱱ ᱠᱷᱩᱧᱪᱩᱲ ᱞᱩᱦᱩᱠ ᱰᱟᱱᱥ ᱛᱟᱦᱮᱸ ᱠᱟᱱᱟ, ᱡᱟᱦᱟᱸ ᱫᱚ ᱯᱷᱟᱥᱴ ᱢᱤᱭᱩᱡᱤᱠ ᱨᱮ ᱥᱩᱴ ᱨᱮᱱᱟᱜ ᱛᱟᱦᱮᱸ ᱠᱟᱱᱟ᱾ ᱟᱨ ᱛᱟᱭᱚᱢ ᱛᱮ ᱱᱚᱣᱟ ᱫᱚ ᱥᱞᱳ ᱢᱳᱥᱚᱱ ᱵᱮᱱᱟᱜ ᱞᱟᱹᱜᱤᱫ ᱛᱮ ᱱᱚᱝᱠᱟ ᱯᱷᱟᱥᱴ ᱟᱹᱞᱤᱧ ᱞᱤᱧ ᱞᱩᱦᱩᱠᱮᱜᱼᱟ, ᱟᱹᱞᱤᱧ ᱞᱤᱧ ᱮᱱᱮᱡ ᱠᱟᱱᱟ᱾ ᱢᱮᱱᱠᱷᱟᱱ ᱫᱟᱜ ᱩᱱᱟᱹᱜ ᱨᱮᱭᱟᱲ ᱛᱟᱦᱮᱸ ᱠᱟᱱᱟ ᱡᱮ ᱚᱸᱰᱮ ᱡᱟᱸᱜᱟ ᱫᱚᱦᱚ ᱦᱚᱸ ᱟᱹᱰᱤ ᱢᱩᱥᱠᱤᱞ ᱜᱮ ᱵᱩᱡᱷᱟᱹᱜ ᱠᱟᱱ ᱛᱟᱦᱮᱱᱟ᱾ ᱟᱨ ᱟᱹᱰᱤ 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 ᱛᱮᱫ ᱜᱮ ᱨᱮᱭᱟᱲ ᱛᱟᱦᱮᱸ ᱠᱟᱱᱟ ᱱᱚᱣᱟ ᱫᱟᱜ ᱫᱚ᱾ ᱡᱷᱟᱨᱱᱟ ᱨᱮᱱᱟᱜ ᱥᱩᱴ ᱪᱟᱵᱟ ᱠᱟᱛᱮ ᱟᱞᱮ ᱫᱚ ᱱᱤᱛᱚᱜ ᱢᱚᱦᱰᱟᱜ ᱠᱟᱱᱟᱞᱮ ᱟᱞᱮᱭᱟᱜ ᱥᱩᱴᱤᱝ ᱠᱮᱢᱯ ᱥᱮᱫ᱾ ᱟᱨ ᱱᱚᱣᱟ ᱥᱮᱨᱮᱧ ᱵᱟᱫ ᱠᱟᱛᱮ ᱦᱚᱸ ᱤᱧᱟᱹᱜ ᱮᱴᱟᱜ ᱥᱮᱨᱮᱧ ᱠᱚᱦᱚᱸ ᱱᱚᱣᱟ ᱡᱟᱭᱜᱟ ᱠᱚᱨᱮ ᱥᱩᱴ ᱟᱠᱟᱱ ᱜᱮᱭᱟ᱾ ᱟᱨ ᱟᱹᱰᱤ ᱱᱟᱯᱟᱭ, ᱟᱹᱰᱤ ᱪᱚᱨᱚᱠ ᱞᱳᱠᱮᱥᱚᱱ ᱠᱟᱱᱟ᱾ ᱪᱟᱞᱟᱣ ᱚᱠᱛᱚ ᱱᱚᱜᱼᱚᱭ ᱧᱮᱞ ᱧᱟᱢᱚᱜ ᱠᱟᱱᱟ, ᱱᱚᱣᱟ ᱫᱚ ᱯᱟᱞᱮ ᱠᱷᱟᱱ ᱟᱯᱟᱨ ᱰᱮᱢ ᱠᱚ ᱢᱮᱛᱟᱜᱼᱟ᱾ ᱟᱨ ᱟᱯᱟᱨ ᱰᱮᱢ, ᱞᱳᱣᱟᱨ ᱰᱮᱢ, ᱱᱚᱣᱟ ᱠᱚ ᱟᱹᱰᱤ ᱱᱟᱯᱟᱭ ᱱᱟᱯᱟᱭ ᱞᱳᱠᱮᱥᱚᱱ ᱱᱚᱣᱟ ᱟᱡᱳᱫᱤᱭᱟ ᱵᱩᱨᱩ ᱥᱩᱨ ᱥᱩᱯᱩᱨ ᱨᱮ ᱢᱮᱱᱟᱜ ᱟᱠᱟᱫᱼᱟ᱾ ᱱᱮᱛᱟᱨ ᱫᱤᱱ ᱫᱚ ᱟᱹᱰᱤ ᱡᱳᱨ ᱱᱚᱰᱮ ᱴᱩᱨᱤᱥᱴ ᱠᱚ ᱦᱤᱡᱩᱜᱼᱟ᱾ ᱱᱚᱜᱼᱚ ᱱᱚᱝᱠᱟ ᱱᱚᱜᱼᱚᱭ ᱜᱟᱹᱰᱤ ᱠᱚ ᱛᱤᱸᱜᱩ ᱟᱠᱟᱱᱟ, ᱟᱹᱰᱤ ᱥᱟᱺᱜᱤᱧ ᱥᱟᱺᱜᱤᱧ ᱠᱷᱚᱱ, ᱠᱳᱞᱠᱟᱛᱟ ᱠᱚᱨᱮ ᱠᱷᱚᱱ ᱠᱚ ᱦᱤᱡᱩᱜᱼᱟ ᱱᱚᱣᱟ ᱡᱟᱭᱜᱟ ᱫᱟᱬᱟᱱ ᱞᱟᱹᱜᱤᱫ ᱛᱮ᱾ ᱦᱳᱭ, ᱦᱳᱭ, ᱦᱳᱭ᱾ ᱥᱟᱹᱨᱤᱜᱮ ᱨᱟᱡᱽᱞᱚᱠᱥᱢᱤ ᱢᱮᱱ ᱠᱮᱫ ᱞᱮᱠᱟ, ᱱᱚᱣᱟ ᱦᱤᱞᱳᱜ ᱫᱚ ᱟᱹᱰᱤ ᱛᱮᱫ ᱜᱮ ᱨᱮᱭᱟᱲ ᱠᱟᱱ ᱛᱟᱦᱮᱱᱟ, ᱟᱹᱰᱤ ᱡᱳᱨ ᱨᱮᱭᱟᱲ ᱠᱟᱱ ᱛᱟᱦᱮᱱᱟ᱾ ᱟᱨ ᱱᱚᱝᱠᱟ ᱨᱮᱭᱟᱲ ᱨᱮ ᱱᱚᱜᱼᱚᱭ ᱥᱟᱱᱟᱢ ᱠᱚ ᱯᱚᱴᱚᱢ ᱠᱟᱛᱮ ᱟᱞᱮ ᱱᱟᱭᱤᱴ ᱥᱤᱱ ᱞᱮ ᱠᱚᱨᱟᱣᱮᱫ ᱛᱟᱦᱮᱱᱟ᱾ ᱟᱨ ᱥᱩᱴᱤᱝ ᱧᱮᱞ ᱦᱚᱲ ᱦᱚᱸ ᱚᱵᱷᱟᱵᱽ ᱵᱟᱝ ᱛᱟᱦᱮᱸ ᱠᱟᱱᱟ᱾ ᱱᱩᱱᱟᱹᱜ ᱨᱮᱭᱟᱲ ᱠᱟᱱ ᱛᱟᱦᱮᱱᱟ ᱡᱮ ᱦᱚᱲ ᱚᱸᱰᱮ ᱡᱩᱨᱩᱜ ᱠᱟᱛᱮ ᱦᱚᱸ ᱟᱞᱮᱭᱟᱜ ᱥᱩᱴᱤᱝ ᱧᱮᱞ ᱞᱟᱹᱜᱤᱫ ᱠᱚ ᱨᱮᱰᱤ ᱠᱚ ᱛᱟᱦᱮᱸ ᱠᱟᱱᱟ᱾ ᱩᱱᱟᱹᱜ ᱨᱟᱹᱥᱠᱟᱹ ᱟᱠᱚᱣᱟᱜ ᱥᱩᱴᱤᱝ ᱧᱮᱞ ᱞᱟᱹᱜᱤᱫ᱾ ᱟᱨ ᱥᱟᱱᱟᱢ ᱠᱚ ᱱᱚᱜᱼᱚ ᱱᱚᱝᱠᱟ ᱯᱚᱴᱚᱢ ᱠᱟᱛᱮ, ᱩᱭᱩ ᱠᱟᱛᱮ ᱥᱩᱴᱤᱝ ᱞᱮ ᱠᱚᱨᱟᱣ ᱠᱮᱜᱼᱟ᱾ ᱥᱮᱸᱜᱮᱞ ᱞᱮ ᱫᱷᱚᱨᱟᱣ ᱠᱟᱜ ᱢᱤᱫ ᱥᱮᱫ ᱨᱮ, ᱢᱤᱫ ᱥᱮᱫ ᱨᱮ ᱥᱩᱴ ᱪᱟᱞᱟᱜ ᱠᱟᱱᱟ, ᱞᱟᱭᱤᱴ ᱠᱚ ᱞᱟᱜᱟᱣ ᱠᱟᱛᱮ ᱱᱟᱭᱤᱴ ᱥᱤᱱ ᱪᱟᱞᱟᱜ ᱠᱟᱱᱟ᱾ ᱱᱩᱱᱟᱹᱜ ᱨᱟᱵᱟᱝ ᱨᱮ ᱱᱚᱜᱼᱚᱭ ᱠᱟᱹᱱᱦᱟᱹᱭᱟ ᱦᱟᱸᱥᱫᱟ ᱟᱹᱞᱤᱧ ᱞᱟᱹᱭ ᱟᱹᱞᱤᱧ ᱠᱟᱱᱟ ᱡᱮ ᱪᱮᱫ ᱞᱮᱠᱟ ᱮᱠᱴ ᱦᱩᱭᱩᱜᱼᱟ᱾ ᱟᱨ ᱟᱹᱰᱤ ᱱᱟᱯᱟᱭ ᱜᱮ ᱡᱮᱢᱚᱱ ᱡᱟᱣ ᱮᱴᱟᱜ ᱥᱮᱨᱮᱧ ᱠᱚᱦᱚᱸ ᱱᱟᱯᱟᱭ ᱛᱮᱜᱮ ᱟᱹᱰᱤ ᱵᱮᱥ ᱛᱮ ᱵᱩᱡᱷᱟᱹᱣ ᱞᱮᱭᱟ ᱠᱟᱹᱱᱦᱟᱹᱭᱟ ᱦᱟᱸᱥᱫᱟ᱾ ᱟᱨ ᱱᱚᱜᱼᱚᱭ ᱱᱚᱣᱟ ᱨᱮᱦᱚᱸ ᱟᱹᱰᱤ ᱱᱟᱯᱟᱭ ᱜᱮ ᱰᱟᱭᱨᱮᱠᱥᱚᱱ ᱟᱹᱞᱤᱧ ᱠᱟᱱᱟᱭ ᱟᱨ ᱞᱟᱹᱭ ᱟᱹᱞᱤᱧ ᱠᱟᱱᱟ ᱡᱮ ᱟᱹᱞᱤᱧ ᱱᱚᱣᱟ ᱪᱮᱫ ᱞᱮᱠᱟᱱ ᱮᱠᱴᱤᱵᱷᱤᱴᱤ ᱠᱚᱨᱟᱣ ᱦᱩᱭᱩᱜ ᱛᱟᱹᱞᱤᱧᱟ᱾ ᱨᱳᱢᱟᱱᱴᱤᱠ ᱥᱮᱨᱮᱧ ᱠᱟᱱᱟ ᱱᱚᱣᱟ, ᱟᱹᱰᱤ ᱵᱷᱟᱹᱜᱤ ᱥᱮᱨᱮᱧ ᱠᱟᱱᱟ᱾ ᱟᱯᱮ ᱱᱤᱛᱚᱜ ᱦᱚᱸ ᱱᱚᱣᱟ ᱥᱟᱱᱛᱤ ᱟᱭᱳ ᱯᱨᱚᱰᱟᱠᱥᱚᱱ ᱤᱭᱩᱴᱩᱵᱽ ᱪᱮᱱᱮᱞ ᱨᱮᱯᱮ ᱧᱮᱞ ᱫᱟᱲᱮᱭᱟᱜᱼᱟ᱾ ᱟᱹᱰᱤ ᱵᱷᱟᱹᱜᱤ ᱜᱮ ᱱᱚᱣᱟ ᱥᱮᱨᱮᱧ ᱵᱮᱱᱟᱣ ᱟᱠᱟᱱᱟ᱾ ᱱᱩᱠᱩ ᱡᱟᱦᱟᱸ ᱴᱮᱠᱱᱤᱠᱮᱞ ᱴᱤᱢ ᱠᱚ ᱥᱟᱞᱟᱜ ᱢᱮᱥᱟ ᱠᱟᱛᱮ ᱱᱚᱜᱼᱚ ᱱᱚᱝᱠᱟ ᱞᱟᱭᱤᱴ ᱠᱚ ᱞᱟᱜᱟᱣ ᱠᱟᱛᱮ ᱥᱩᱴᱤᱝ ᱪᱟᱞᱟᱜ ᱠᱟᱱᱟ᱾ अभी आना था, अभी अभी म्यूजिक में आना था। हाँ। हाँ, पहले आ गया मेरे को छोड़ और वहाँ जाके हड़बड़ा रहे, रिएक्शन नहीं दे रहे हैं वहाँ पे। रिएक्शन दीजिए। अरे, वहाँ शुरू वाला जो लड़का आ जाएगा ना, तो हड़बड़ी हो जा रहा है। ए मैडम, रिएक्शन पहले दीजिए, रिएक्शन पहले दीजिए। रोमांस कर रहे हैं, फील कीजिए। ᱛᱚ ᱱᱚᱜᱼᱚ ᱱᱚᱝᱠᱟ ᱱᱩᱠᱩ ᱴᱮᱠᱱᱤᱠᱮᱞ ᱠᱚᱲᱟ ᱠᱚ ᱞᱟᱭᱤᱴ ᱠᱚ ᱥᱟᱵ ᱟᱠᱟᱜᱼᱟ ᱟᱨ ᱥᱟᱱᱟᱢ ᱠᱚᱣᱟᱜ ᱜᱚᱲᱚ ᱛᱮᱜᱮ ᱵᱮᱥ ᱢᱤᱫᱴᱟᱝ ᱢᱤᱭᱩᱡᱤᱠ ᱵᱷᱤᱰᱤᱭᱳ ᱵᱮᱱᱟᱜᱼᱟ᱾ ᱟᱨ ᱢᱤᱭᱩᱡᱤᱠ ᱵᱷᱤᱰᱤᱭᱳ ᱥᱮ ᱵᱟᱝ ᱯᱷᱤᱞᱢ, ᱚᱠᱚᱭ ᱦᱚᱸ ᱵᱟᱹᱲᱤᱡ ᱵᱮᱱᱟᱣ ᱨᱮᱱᱟᱜ ᱫᱚ ᱵᱟᱵᱚ ᱨᱤᱠᱟᱹᱭ ᱜᱮᱭᱟ, ᱥᱟᱱᱟᱢ ᱵᱮᱥ ᱜᱮᱵᱚ ᱵᱮᱱᱟᱣᱟ᱾ ᱢᱮᱱᱠᱷᱟᱱ ᱠᱩᱥᱤ ᱵᱟᱝ ᱠᱩᱥᱤ ᱚᱱᱟ ᱫᱚ ᱚᱰᱤᱭᱮᱱᱥ ᱪᱮᱛᱟᱱ ᱨᱮ ᱢᱮᱱᱟᱜ ᱟᱠᱟᱜᱼᱟ᱾ ᱛᱟᱨᱟ ᱫᱚ ᱠᱚ ᱠᱩᱥᱤᱭᱟᱜᱼᱟ, ᱛᱟᱨᱟ ᱫᱚ ᱵᱟᱠᱚ ᱠᱩᱥᱤᱭᱟᱜᱼᱟ᱾ ᱮᱱᱛᱮ ᱨᱮᱦᱚᱸ ᱵᱮᱥ ᱵᱮᱱᱟᱣ ᱥᱮ ᱡᱟᱦᱟᱸ ᱞᱮᱠᱟ ᱵᱮᱱᱟᱣ ᱞᱟᱹᱜᱤᱫ ᱦᱚᱸ ᱠᱚᱥᱴᱚ ᱫᱚ, ᱢᱮᱦᱱᱚᱛ ᱫᱚ ᱞᱟᱜᱟᱜ ᱜᱮᱭᱟ᱾ ᱡᱚᱦᱟᱨ ᱜᱮ ᱥᱟᱱᱟᱢ ᱠᱚ᱾ ᱛᱚ ᱱᱚᱣᱟ ᱡᱟᱦᱟᱸ ᱢᱤᱭᱩᱡᱤᱠ ᱵᱷᱤᱰᱤᱭᱳ ᱪᱟᱞᱟᱜ ᱠᱟᱱᱟ, ᱱᱚᱣᱟ ᱫᱚ ᱥᱟᱱᱛᱤ ᱟᱭᱳ ᱯᱨᱚᱰᱟᱠᱥᱚᱱ ᱤᱭᱩᱴᱩᱵᱽ ᱪᱮᱱᱮᱞ ᱵᱟᱠᱷᱨᱟ ᱥᱩᱴ ᱪᱟᱞᱟᱜ ᱠᱟᱱᱟ᱾ ᱛᱮᱦᱮᱧ ᱥᱮᱠᱮᱱᱰ ᱰᱮ ᱠᱟᱱ ᱛᱟᱞᱮᱭᱟ᱾ ᱦᱚᱞᱟ ᱦᱚᱸ ᱧᱤᱫᱟᱹ ᱟᱹᱰᱤ ᱞᱮᱴ ᱱᱟᱭᱤᱴ ᱞᱮ ᱥᱩᱴ ᱠᱮᱜᱼᱟ, ᱢᱚᱴᱟᱢᱩᱴᱤ 2-2.5 ᱵᱟᱡᱟᱣ ᱮᱱᱟ᱾ ᱡᱟᱹᱯᱤᱫ ᱵᱮᱥ ᱛᱮ ᱵᱟᱞᱮ ᱡᱟᱹᱯᱤᱫ ᱟᱠᱟᱜᱼᱟ᱾ ᱟᱨ ᱱᱤᱛᱚᱜ ᱛᱮᱦᱮᱧ ᱟᱨᱦᱚᱸ ᱠᱚᱱᱴᱤᱱᱤᱭᱩ ᱥᱩᱴ ᱠᱚᱨᱟᱣ ᱦᱩᱭᱩᱜ ᱞᱟᱹᱜᱤᱫ᱾ ᱯᱩᱨᱟᱹ ᱴᱤᱢ ᱢᱮᱱᱟᱜ ᱞᱮᱭᱟ ᱢᱤᱫᱴᱟᱝ ᱜᱟᱹᱰᱤ ᱨᱮ᱾ ᱛᱚ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱥᱟᱱᱛᱤ ᱟᱭᱳ ᱯᱨᱚᱰᱟᱠᱥᱚᱱ ᱤᱭᱩᱴᱩᱵᱽ ᱪᱮᱱᱮᱞ ᱨᱮᱯᱮ ᱧᱮᱞ ᱫᱟᱲᱮᱭᱟᱜᱼᱟ᱾ ᱱᱚᱣᱟ ᱦᱩᱭᱩᱜ ᱠᱟᱱᱟ ᱥᱮᱠᱮᱱᱰ ᱰᱮ ᱨᱮᱱᱟᱜ ᱥᱩᱴ᱾ ᱟᱨ ᱱᱚᱣᱟ ᱨᱮ ᱱᱚᱜᱼᱚᱭ ᱨᱟᱡᱽᱞᱚᱠᱥᱢᱤ ᱢᱮᱱᱟᱭ ᱡᱮ, "ᱪᱟᱸᱫᱚ ᱪᱮᱫᱟᱜ ᱵᱟᱢ ᱡᱟᱹᱲᱤᱭᱮᱜᱼᱟ, ᱪᱮᱫᱟᱜ ᱮᱢ ᱟᱠᱟᱞ ᱟᱠᱟᱜᱼᱟ?" ᱟᱫᱚ ᱱᱚᱜᱼᱚ ᱱᱚᱝᱠᱟᱱ ᱥᱤᱱ ᱠᱚᱨᱟᱣ ᱦᱩᱭᱩᱜ ᱠᱟᱱᱟ, ᱡᱟᱦᱟᱸ ᱨᱮ ᱤᱧ ᱡᱷᱟᱹᱨᱤ ᱫᱚᱧ ᱫᱩᱞ ᱟᱭᱟ, ᱟᱡ ᱮ ᱢᱚᱱᱮᱭᱟ ᱯᱟᱞᱮ ᱪᱟᱸᱫᱚ ᱜᱮ ᱡᱟᱹᱲᱤ ᱠᱮᱜᱼᱟᱭ᱾ ᱟᱫᱚ ᱤᱧᱮ ᱧᱮᱞ ᱧᱟᱢᱤᱧᱟ ᱛᱚᱠᱷᱚᱱ ᱟᱹᱰᱤ ᱜᱮ ᱠᱩᱫᱟᱹᱣᱤᱧᱟᱭ᱾ ᱱᱚᱣᱟ ᱵᱷᱤᱰᱤᱭᱳ ᱰᱷᱮᱨ ᱡᱤᱞᱤᱧᱚᱜ ᱠᱟᱱ ᱠᱷᱟᱹᱛᱤᱨ ᱛᱮ ᱱᱚᱣᱟ ᱵᱷᱤᱰᱤᱭᱳ ᱫᱚ ᱱᱚᱰᱮ ᱜᱮ ᱠᱮᱪᱮᱫᱚᱜ ᱠᱟᱱᱟ᱾ ᱟᱨ ᱱᱚᱣᱟ ᱨᱮᱭᱟᱜ ᱟᱨ ᱢᱤᱫᱴᱟᱝ ᱯᱟᱨᱴ ᱧᱮᱞ ᱞᱟᱹᱜᱤᱫ ᱛᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ और मैडम, कैसे दिए जी? 10 रुपए का। सही में क्या? 10 रुपए ग्लास? फिर से बोलिए। 10 रुपए ग्लास है। खाइए। अच्छा, देखिए, लक्ष्मी जी दुकान खोली हुई हैं, कोई बोर्ड वोर्ड नहीं है, आके आप लोग यहाँ पी सकते हैं। फ्री में। ᱟᱨ ᱢᱤᱫᱴᱟᱝ ᱯᱟᱨᱴ ᱟᱵᱚ ᱠᱚᱣᱟᱜ ᱟᱯᱱᱟᱨ ᱤᱭᱩᱴᱩᱵᱽ ᱪᱮᱱᱮᱞ ᱞᱟᱠᱷᱟᱱ ᱥᱚᱨᱮᱱᱥ ᱟᱯᱰᱮᱴ ᱨᱮ ᱦᱤᱡᱩᱜᱼᱟ᱾ ᱟᱨ ᱟᱯᱮ ᱠᱚ ᱱᱚᱣᱟ ᱤᱧᱟᱹᱜ ᱯᱷᱮᱥᱵᱩᱠ ᱯᱮᱡᱽ ᱞᱟᱠᱷᱟᱱ ᱥᱚᱨᱮᱱ ᱨᱮᱦᱚᱸ ᱯᱮ ᱧᱮᱞ ᱫᱟᱲᱮᱭᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ᱾